ᱢᱟ᱾ ᱡᱚᱢᱟᱢ ᱠᱚᱢ ᱥᱚᱢ, ᱵᱩᱡᱷᱟᱹᱣᱟᱢ ᱟᱹᱰᱤ ᱫᱚᱢ᱾ ᱡᱚᱢᱟᱢ ᱠᱚᱢ ᱥᱚᱢ, ᱵᱩᱡᱷᱟᱹᱣᱟᱢ ᱟᱹᱰᱤ ᱫᱚᱢ᱾ ᱢᱤᱫ ᱫᱷᱟᱣᱮᱢ ᱡᱚᱢ ᱞᱮᱠᱷᱟᱱ ᱱᱚᱣᱟ ᱰᱤᱰᱷᱟᱹᱲᱤ, ᱩᱭᱦᱟᱹᱨᱟᱢ ᱡᱚᱱᱚᱢ ᱡᱚᱱᱚᱢ, ᱩᱭᱦᱟᱹᱨᱟᱢ ᱡᱚᱱᱚᱢ ᱡᱚᱱᱚᱢ᱾ ᱟᱞᱮ ᱱᱟᱛᱮ ᱦᱚᱸ ᱢᱮᱱᱟᱜ ᱜᱮᱭᱟ᱾ ᱢᱮᱱᱟᱜ ᱯᱮᱭᱟ? ᱦᱮᱸ᱾ ᱥᱟᱱᱟᱢ ᱠᱷᱚᱱ ᱞᱟᱦᱟᱛᱮ ᱥᱟᱱᱟᱢ ᱠᱚ ᱞᱟᱥᱟᱲᱦᱮᱫ ᱥᱟᱹᱜᱩᱱ ᱜᱚᱰ ᱡᱚᱦᱟᱨ ᱟᱨ ᱟᱹᱞᱤᱧᱟᱜ ᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱡᱚᱦᱟᱨ᱾ ᱦᱚᱞᱟ ᱫᱚᱞᱮ ᱵᱷᱳᱡᱽᱱᱤ ᱠᱟᱱᱟ ᱟᱨ ᱩᱭᱦᱟᱹᱨ ᱦᱩᱭ ᱞᱮᱱ ᱛᱟᱦᱮᱱᱟ ᱵᱷᱳᱡᱽᱱᱤᱭᱟᱜ ᱥᱯᱮᱥᱟᱞ ᱵᱞᱚᱜ ᱟᱹᱜᱩ ᱦᱩᱭᱩᱜᱼᱟ, ᱢᱮᱱᱠᱷᱟᱱ ᱦᱚᱞᱟ ᱩᱱᱟᱹᱜ ᱮᱱᱟᱨᱡᱤ ᱵᱚᱰᱤ ᱨᱮ ᱵᱟᱭ ᱛᱟᱦᱮᱸ ᱠᱟᱱᱟ, ᱪᱮᱫᱟᱜ ᱥᱮ ᱦᱚᱞᱟ ᱜᱮ ᱤᱧ ᱦᱟᱱᱛᱮ ᱱᱟᱞᱦᱟ ᱫᱤᱥᱚᱢ ᱥᱮᱱ ᱠᱷᱚᱱᱤᱧ ᱨᱩᱣᱟᱹᱲ ᱦᱮᱡ ᱟᱠᱟᱱ ᱛᱟᱦᱮᱱᱟ᱾ ᱟᱨ ᱤᱧ ᱫᱚ ᱚᱲᱟᱜ ᱨᱮ ᱵᱟᱹᱧ ᱛᱟᱦᱮᱱᱟ, ᱤᱧ ᱢᱟ ᱵᱟᱦᱨᱮ ᱨᱤᱧ ᱛᱟᱦᱮᱱᱟ ᱱᱟᱞᱦᱟ ᱞᱟᱹᱜᱤᱫ᱾ ᱞᱟᱡ ᱡᱟᱞᱟ ᱢᱟ ᱪᱟᱞᱟᱜ ᱦᱩᱭᱩᱜ ᱜᱮᱭᱟ ᱱᱟᱞᱦᱟ ᱠᱟᱹᱢᱤ ᱵᱟᱦᱨᱮ ᱥᱮᱱ᱾ ᱟᱨ ᱤᱧ ᱦᱚᱸᱧ ᱪᱟᱞᱟᱣ ᱞᱮᱱ ᱛᱟᱦᱮᱱᱟ ᱟᱨ ᱦᱚᱞᱟᱱᱚᱜ ᱚᱱᱠᱟᱧ ᱨᱩᱣᱟᱹᱲ ᱦᱮᱡ ᱞᱮᱱ ᱛᱟᱦᱮᱱᱟ, ᱵᱷᱳᱡᱽᱱᱤᱜ ᱠᱟᱱ ᱛᱟᱦᱮᱱᱟᱞᱮ᱾ ᱟᱨ ᱩᱭᱦᱟᱹᱨ ᱞᱮᱫ ᱛᱟᱦᱮᱱᱟᱹᱧ ᱵᱷᱳᱡᱽᱱᱤ ᱞᱟᱹᱜᱤᱫ ᱢᱤᱫᱴᱟᱝ ᱵᱷᱤᱰᱤᱭᱳ ᱵᱮᱱᱟᱣᱟᱹᱧ ᱥᱯᱮᱥᱟᱞ, ᱢᱮᱱᱠᱷᱟᱱ ᱵᱟᱹᱧ ᱵᱮᱱᱟᱣ ᱞᱟᱜᱼᱟ᱾ ᱟᱹᱭᱩᱵ ᱮᱱᱟ, ᱟᱹᱭᱩᱵ ᱮᱱᱟ᱾ ᱟᱹᱭᱩᱵ ᱦᱚᱸ ᱟᱹᱭᱩᱵ ᱮᱱᱟ᱾ ᱟᱨ ᱵᱤᱡᱤ ᱨᱮᱦᱚᱸ ᱛᱟᱦᱮᱸ ᱦᱩᱭᱩᱜᱼᱟ᱾ ᱟᱨ ᱵᱤᱡᱤ ᱨᱮᱦᱚᱸᱧ ᱛᱟᱦᱮᱸ ᱠᱟᱱᱟ᱾ ᱩᱭᱦᱟᱹᱨ ᱞᱮᱫ ᱛᱟᱦᱮᱱᱟᱹᱧ ᱵᱮᱱᱟᱣ ᱜᱮ, ᱢᱮᱱᱠᱷᱟᱱ ᱦᱟᱱᱟ ᱱᱚᱣᱟ ᱠᱟᱹᱢᱤ ᱨᱮ ᱵᱤᱡᱤᱭᱮᱱᱟᱹᱧ, ᱵᱟᱹᱧ ᱵᱮᱱᱟᱣ ᱞᱟᱜᱼᱟ᱾ ᱟᱫᱚᱧ ᱩᱭᱦᱟᱹᱨ ᱟᱠᱟᱫᱼᱟ, ᱛᱮᱦᱮᱧ ᱢᱤᱫᱴᱟᱝ ᱚᱱᱠᱟᱱᱟᱜ ᱵᱞᱚᱜ ᱟᱹᱜᱩ ᱥᱟᱱᱟᱧ ᱠᱟᱱᱟ, ᱡᱟᱦᱟᱸ ᱫᱚ ᱛᱮᱦᱮᱧ ᱪᱮᱫ ᱠᱚᱞᱮ ᱪᱤᱠᱟᱹᱭᱟ ᱱᱟᱦᱟᱜ, ᱪᱮᱫ ᱠᱚ ᱵᱟᱞᱮ ᱪᱤᱠᱟᱹᱭᱟ ᱱᱟᱦᱟᱜ᱾ ᱟᱨ ᱤᱱᱟᱹ ᱯᱚᱨᱮ ᱯᱚᱨᱮᱛᱮ ᱠᱤᱪᱷᱩᱜᱟᱱ ᱠᱞᱤᱯ, ᱦᱚᱞᱟᱱᱟᱜ ᱠᱞᱤᱯ ᱢᱮᱱᱟᱜᱼᱟ ᱱᱟᱦᱟᱜ, ᱥᱯᱮᱥᱟᱞ ᱫᱚ ᱵᱟᱝ ᱠᱟᱱᱟ ᱱᱟᱦᱟᱜ, ᱠᱤᱪᱷᱩ ᱠᱤᱪᱷᱩ ᱯᱷᱩᱴᱮᱡᱽ ᱢᱮᱱᱟᱜᱼᱟ ᱦᱚᱞᱟᱱᱟᱜ ᱵᱷᱳᱡᱽᱱᱤ ᱴᱟᱺᱰᱤ ᱨᱮᱱᱟᱜ, ᱚᱱᱟ ᱱᱟᱜ ᱤᱧ ᱮᱰ ᱛᱚᱨᱟ ᱠᱟᱜᱼᱟ᱾ ᱟᱨ ᱧᱮᱞ ᱯᱮ ᱱᱟᱜ ᱟᱞᱮ ᱵᱷᱳᱡᱽᱱᱤ ᱴᱟᱺᱰᱤ ᱨᱮ ᱪᱮᱫ ᱞᱮᱠᱟ ᱞᱮ ᱵᱷᱳᱡᱽᱱᱤᱜ ᱟᱞᱮ᱾ ᱟᱨ ᱴᱷᱤᱠ ᱜᱮᱭᱟ, ᱧᱮᱞᱟᱵᱚᱱ ᱛᱮᱦᱮᱧ ᱪᱮᱫ ᱠᱚ ᱱᱟᱜ ᱞᱮ ᱪᱤᱠᱟᱹᱭᱮᱫᱼᱟ᱾ ᱟᱨ ᱱᱩᱜᱼᱩ ᱱᱩᱭ ᱠᱩᱲᱤ ᱛᱮᱦᱮᱧ ᱥᱚᱠᱛᱚ ᱡᱚᱢ ᱥᱟᱱᱟᱭᱮ ᱠᱟᱱᱟ ᱰᱤᱰᱷᱟᱹᱲᱤ᱾ ᱟᱫᱚ ᱰᱤᱰᱷᱟᱹᱲᱤ ᱡᱚᱢ ᱱᱟᱜ ᱞᱤᱧ ᱪᱟᱞᱟᱜᱼᱟ ᱯᱟᱞᱮᱱ ᱱᱟᱦᱟᱜ᱾ ᱱᱩᱭ ᱫᱚ ᱤᱧ ᱵᱟᱹᱦᱩ ᱠᱟᱱᱟᱭ ᱱᱟᱦᱟᱜ, ᱦᱮᱸ ᱥᱮ? ᱱᱩᱭ ᱠᱩᱲᱤ᱾ ᱦᱳᱭ᱾ ᱤᱧ ᱵᱟᱹᱦᱩ ᱠᱟᱱᱟᱭ᱾ ᱦᱮᱸ᱾ ᱵᱟᱹᱦᱩ ᱠᱟᱱᱟᱭ᱾ ᱴᱷᱤᱠ ᱜᱮᱭᱟ᱾ ᱢᱟ, ᱟᱢ ᱪᱮᱫ ᱮᱢ ᱞᱟᱹᱭᱮᱫᱼᱟ ᱨᱮ? ᱤᱧ ᱫᱚ ᱵᱟᱝ, ᱤᱫᱤᱧ ᱢᱮ ᱰᱟᱹᱰᱷᱟᱹᱲᱤ ᱡᱚᱢ᱾ ᱰᱟᱹᱰᱷᱟᱹᱲᱤ ᱡᱚᱢ? ᱫᱚᱢᱮ ᱰᱟᱹᱰᱷᱟᱹᱲᱤ ᱡᱚᱢ ᱥᱟᱱᱟᱭᱮ ᱠᱟᱱᱟ, ᱟᱨ ᱛᱮᱦᱮᱧ ᱰᱟᱹᱰᱷᱟᱹᱲᱤ ᱡᱚᱢ ᱱᱟᱦᱟᱜ ᱞᱤᱧ ᱪᱟᱞᱟᱜᱼᱟ ᱱᱟᱦᱟᱜ, ᱟᱨ ᱧᱮᱞᱟᱵᱚᱱ ᱢᱟᱲᱟᱝ ᱥᱮᱫ ᱪᱮᱫ ᱪᱮᱫ ᱠᱚ ᱱᱟᱦᱟᱜ ᱵᱚᱱ ᱪᱤᱠᱟᱹᱭᱮᱫᱼᱟ᱾ ᱟᱨ ᱴᱷᱤᱠ ᱜᱮᱭᱟ, ᱵᱷᱤᱰᱤᱭᱳ ᱨᱮ ᱛᱟᱦᱮᱱ ᱛᱟᱵᱚᱱ ᱯᱮ᱾ ᱟᱨ ᱱᱤᱛᱚᱜ ᱫᱚ ᱱᱟᱦᱟᱜ ᱩᱢᱩᱜ ᱥᱮᱱ ᱠᱟᱹᱴᱤᱡ ᱪᱟᱞᱟᱣ ᱧᱚᱜᱚᱜ ᱦᱩᱭᱩᱜᱼᱟ᱾ ᱩᱢᱩᱜ ᱯᱚᱨᱮ, ᱤᱱᱟᱹ ᱯᱚᱨᱮ ᱪᱮᱫ ᱠᱚ ᱪᱤᱠᱟᱹ ᱦᱩᱭᱩᱜ ᱠᱟᱱᱟ, ᱪᱮᱫ ᱠᱚ ᱵᱟᱝ ᱪᱤᱠᱟᱹ ᱦᱩᱭᱩᱜ ᱠᱟᱱᱟ, ᱧᱮᱞ ᱦᱩᱭᱩᱜ ᱠᱟᱱᱟ ᱱᱟᱦᱟᱜ᱾ ᱵᱷᱤᱰᱤᱭᱳ ᱨᱮ ᱵᱟᱥ ᱟᱯᱮ ᱛᱟᱦᱮᱱ ᱛᱟᱵᱚᱱ ᱯᱮ ᱟᱨ ᱢᱤᱫ ᱫᱷᱟᱣ ᱛᱮᱵᱚᱱ, ᱥᱟᱶ ᱛᱮᱵᱚᱱ ᱛᱮᱦᱮᱧᱟᱜ ᱫᱤᱱ ᱵᱚᱱ ᱵᱤᱛᱟᱹᱣᱟ᱾ ᱪᱚᱞᱚ ᱛᱟᱦᱞᱮ ᱵᱷᱤᱰᱤᱭᱳ ᱨᱮ ᱛᱟᱦᱮᱱ ᱛᱟᱵᱚᱱ ᱯᱮ᱾ ᱴᱷᱤᱠ ᱜᱮᱭᱟ ᱢᱟ᱾ ᱥᱟᱡᱟᱣ ᱟᱠᱟᱱᱟ ᱦᱚᱭ ᱦᱤᱸᱥᱤᱫ ᱦᱚᱲᱢᱚ᱾ ᱪᱮᱫ ᱥᱟᱸᱜᱮ ᱪᱮᱫ ᱮᱢ ᱠᱤᱨᱤᱧᱟ? ᱥᱩᱱᱩᱢ ᱥᱮᱸᱫᱮᱡ ᱞᱩᱜᱽᱲᱤ ᱞᱟᱯᱚ ᱛᱮᱵᱚᱱ ᱥᱟᱡᱟᱣ ᱟᱠᱟᱱᱟ ᱦᱚᱭ ᱦᱤᱸᱥᱤᱫ ᱦᱚᱲᱢᱚ᱾ ᱢᱚᱱᱮ ᱡᱤᱣᱤ ᱛᱮᱞᱟᱝ ᱛᱚᱞ ᱜᱟᱵᱟᱱ ᱟᱠᱟᱱ ᱱᱚᱣᱟ ᱦᱚᱲᱢᱚ ᱫᱚ᱾ ᱢᱚᱱᱮ ᱡᱤᱣᱤ ᱛᱮᱞᱟᱝ ᱛᱚᱞ ᱜᱟᱵᱟᱱ ᱟᱠᱟᱱ ᱱᱚᱣᱟ ᱦᱚᱲᱢᱚ ᱫᱚ᱾ ᱟᱪᱪᱷᱟ, ᱦᱟᱲᱟᱢ ᱵᱩᱰᱷᱤ ᱞᱮᱠᱟ ᱢᱚᱱᱮ ᱛᱮᱜᱮ ᱵᱚᱱ ᱛᱚᱞ ᱜᱟᱵᱟᱱ ᱠᱚᱣᱟ᱾ ᱛᱚᱵᱮ ᱛᱚ ᱟᱵᱚ ᱵᱚᱱ ᱟᱯᱟᱥᱩᱞᱚᱜ ᱠᱟᱱᱟ᱾ ᱛᱮᱦᱮᱧ ᱫᱚ ᱵᱷᱳᱡᱽᱱᱤ ᱫᱚᱥᱟᱨ ᱠᱟᱱᱟ ᱟᱨ ᱛᱮᱦᱮᱧ ᱦᱟᱺᱰᱤ ᱧᱩ ᱧᱩ ᱱᱟᱦᱟᱜ ᱥᱟᱹᱜᱟᱹᱭ ᱱᱟᱦᱟᱜ ᱞᱮ ᱯᱟᱸᱡᱟᱭ ᱞᱟᱹᱜᱤᱫ ᱱᱟ᱾ ᱟᱨ ᱱᱚᱣᱟ ᱥᱟᱹᱜᱟᱹᱭ ᱯᱟᱸᱡᱟ ᱨᱮ ᱪᱮᱫ ᱥᱟᱹᱜᱟᱹᱭ ᱱᱟᱦᱟᱜ ᱥᱟᱵᱮᱜᱼᱟ ᱱᱟᱦᱟᱜ ᱞᱮ, ᱧᱟᱢᱮᱜᱼᱟ ᱱᱟᱦᱟᱜ ᱞᱮ, ᱟᱹᱰᱤ ᱞᱮ ᱚᱥᱩᱵᱤᱫᱷᱟ ᱟᱠᱟᱱᱟᱞᱮ᱾ ᱦᱟᱺᱰᱤ ᱧᱩ ᱧᱩ᱾ ᱟᱹᱛᱩ ᱥᱟᱹᱜᱟᱹᱭ᱾ ᱴᱷᱤᱠ ᱜᱮᱭᱟ, ᱦᱟᱯᱮ ᱵᱚᱱ ᱧᱮᱞ ᱞᱮᱜᱮ᱾ ᱟᱯᱮ, ᱟᱹᱵᱤᱱ ᱪᱮᱛᱟᱱ ᱨᱮ, ᱵᱟᱨ ᱦᱚᱲ ᱪᱮᱛᱟᱱ ᱨᱮ᱾ ᱟᱹᱰᱤ ᱫᱤᱱ ᱠᱚ ᱩᱭᱦᱟᱹᱨ ᱠᱟᱱᱟ, ᱦᱟᱺᱰᱤ ᱫᱚᱦᱚ ᱦᱚᱪᱚ ᱠᱟᱱᱟ ᱢᱮᱱᱛᱮ᱾ ᱦᱮᱸ, ᱟᱫᱚ ᱵᱟᱝ ᱢᱮᱱ ᱩᱛᱟᱹᱨ ᱵᱟᱝ ᱫᱚᱦᱚ ᱠᱮᱭᱟ, ᱪᱮᱫᱟᱜ? ᱟᱫᱚ ᱚᱠᱟ ᱞᱮᱠᱟ ᱪᱤᱠᱟᱹᱭᱟᱹᱧ ᱥᱟᱹᱜᱟᱹᱭ? ᱥᱟᱹᱜᱟᱹᱭ ᱫᱚ ᱢᱤᱫᱴᱟᱝ ᱟᱹᱰᱤ ᱤᱭᱟᱹ ᱡᱤᱱᱤᱥ ᱠᱟᱱᱟ ᱥᱮ? ᱭᱟ, ᱚᱱᱮ ᱡᱟᱦᱟᱸᱭ ᱪᱷᱟᱹᱴᱭᱟᱹᱨ ᱫᱚ ᱧᱩᱛᱩᱢ ᱨᱮᱠᱚ ᱦᱟᱺᱰᱤ, ᱪᱷᱟᱹᱴᱭᱟᱹᱨ ᱦᱟᱺᱰᱤ᱾ ᱦᱮᱸ᱾ ᱟᱹᱞᱤᱧ ᱦᱚᱸᱞᱤᱧ ᱫᱚᱦᱚ ᱠᱮᱭᱟ ᱚᱱᱮ ᱥᱟᱹᱜᱟᱹᱭ ᱯᱟᱱᱛᱮ ᱵᱟᱠᱷᱨᱟ᱾ ᱦᱚᱸ, ᱚᱱᱟ ᱫᱚ ᱦᱟᱱᱮ ᱜᱟᱱ ᱤᱭᱟᱹ ᱜᱮ ᱥᱮ? ᱵᱟᱹᱧ ᱟᱹᱜᱩ ᱠᱟᱫᱮᱭᱟ᱾ ᱚᱠᱟ ᱞᱮᱠᱟ ᱤᱭᱟᱹ? ᱛᱟᱦᱞᱮ ᱵᱟ ᱪᱮᱫ ᱥᱟᱹᱜᱟᱹᱭ ᱛᱟᱦᱞᱮ? ᱦᱳᱭ, ᱟᱢ ᱟᱫᱚ ᱦᱮᱸ, ᱢᱟᱱᱮ ᱵᱚᱭᱦᱟ ᱟᱞᱮ᱾ ᱦᱮᱸ᱾ ᱵᱚᱭᱦᱟ ᱟᱞᱮ, ᱥᱟᱹᱫᱷᱩ ᱟᱢ ᱠᱟᱠᱟ, ᱦᱳᱭ᱾ ᱦᱮᱸ᱾ ᱵᱚᱭᱦᱟ ᱟᱞᱮ ᱮᱱᱠᱷᱟᱱ ᱢᱟ ᱤᱧ ᱥᱮᱫ ᱛᱮᱠᱷᱟᱱ ᱢᱟ ᱟᱡ ᱢᱮᱱᱟ ᱤᱧ ᱟᱢ ᱥᱮᱫ ᱛᱮ, ᱮᱱᱠᱷᱟᱱ ᱢᱟ ᱠᱟᱠᱟ ᱜᱮ᱾ ᱠᱟᱠᱟ ᱜᱮ ᱠᱟᱱᱟᱭ᱾ ᱦᱳᱭ ᱛᱚ, ᱠᱟᱠᱟ ᱜᱮ ᱛᱟᱦᱚᱞᱮ᱾ ᱟᱫᱚ ᱟᱢ ᱟᱭᱳ ᱥᱮᱫ ᱛᱮ ᱚᱠᱟ ᱞᱮᱠᱟ ᱱᱟᱦᱟᱜ? ᱦᱮᱸ᱾ ᱪᱚᱞᱚ ᱨᱮ, ᱞᱚᱜᱚᱱᱚᱜ ᱢᱮ᱾ ᱦᱳᱭ ᱜᱚᱢᱠᱮ᱾ ᱛᱟᱺᱜᱤᱧ ᱢᱮ᱾ ᱵᱷᱳᱡᱽᱱᱤ ᱫᱚᱥᱟᱨ ᱦᱤᱞᱳᱜᱟᱜ ᱡᱟᱦᱟᱸ ᱦᱟᱺᱰᱤ ᱠᱚ ᱢᱮᱱᱟᱜᱼᱟ, ᱚᱱᱟ ᱜᱮᱠᱚ ᱧᱩᱧᱩ ᱠᱟᱱᱟ ᱠᱚ, ᱫᱚᱢᱮ ᱠᱚ ᱜᱩᱞ ᱟᱠᱟᱜᱼᱟ᱾ ᱦᱳᱭ᱾ ᱟᱞᱮ ᱫᱚ ᱚᱱᱟ ᱠᱚᱨᱮ ᱫᱟᱜ ᱛᱮᱛᱟᱝ ᱠᱚ ᱤᱭᱟᱹ ᱵᱩᱨᱩ ᱠᱚ᱾ ᱭᱟ, ᱩᱱᱤ ᱫᱚ ᱟᱞᱮ ᱵᱷᱟᱹᱜᱽᱱᱟᱹ ᱠᱩᱲᱤ ᱫᱚ ᱱᱟᱦᱟᱜ᱾ ᱟᱡ ᱢᱟ ᱦᱚᱯᱚᱱ ᱮᱨᱟ ᱡᱟᱶᱟᱭ ᱠᱟᱱᱟ, ᱵᱟᱫᱟ ᱠᱚᱲᱟ᱾ ᱦᱳᱭ, ᱩᱱᱤ ᱫᱚ ᱱᱟᱦᱟᱜ ᱤᱭᱟᱹ ᱠᱟᱱᱟᱭ᱾ ᱦᱚᱯᱚᱱ ᱛᱟᱞᱟ ᱛᱮ ᱟᱡ ᱦᱩᱭᱩᱜᱼᱟ ᱱᱟᱦᱟᱜ, ᱦᱚᱯᱚᱱ ᱫᱚ᱾ ᱦᱮᱸ? ᱫᱩᱲᱩᱵ ᱢᱮ ᱨᱮ᱾ ᱪᱮᱫ ᱞᱮᱠᱟ ᱛᱤᱧ ᱟᱹᱜᱩᱭᱟ? ᱪᱮᱫ ᱠᱚᱢ ᱟᱹᱜᱩ ᱠᱮᱫ ᱩᱱᱟᱹᱜ ᱰᱷᱮᱨ ᱫᱚ? ᱰᱨᱮᱥ ᱠᱚ᱾ ᱩᱱᱟᱹᱜ ᱰᱷᱮᱨ? ᱢᱟᱥᱮ ᱰᱷᱩᱜᱤᱧ ᱠᱟᱱ ᱫᱚ᱾ ᱟᱫᱚ ᱚᱠᱚᱭ ᱨᱟᱠᱟᱵᱤᱧᱟ? ᱦᱟᱱᱮ ᱧᱩᱨᱩᱭᱮᱱᱟ᱾ ᱪᱮᱫ ᱧᱩᱨᱩᱭᱮᱱᱟ? ᱦᱟᱱᱮ᱾ ᱦᱮᱸ, ᱦᱮᱸ᱾ ᱨᱟᱠᱟᱵ ᱢᱮ᱾ ᱤᱧ ᱫᱚ ᱫᱚᱦᱲᱟ ᱵᱟᱭ ᱟᱬᱜᱚ ᱥᱟᱱᱟᱧ ᱠᱟᱱᱟ᱾ ᱚᱠᱚᱭ ᱟᱬᱜᱚᱱᱟᱭ ᱛᱟᱦᱚᱞᱮ? ᱤᱧ ᱟᱬᱜᱚᱱᱟ ᱟᱨᱤᱧ ᱨᱟᱠᱟᱵᱟ᱾ ᱵᱟᱝ ᱜᱮ, ᱵᱟᱹᱧ ᱧᱟᱢᱮᱫ ᱠᱚᱫᱚ᱾ ᱴᱷᱤᱠ ᱜᱮᱭᱟ, ᱱᱤᱛᱚᱜ ᱩᱢᱩᱞ ᱤᱧ ᱥᱮᱱᱚᱜ ᱠᱟᱱᱟ ᱟᱨ ᱪᱚᱞᱚ, ᱤᱱᱟᱹ ᱯᱚᱨᱮ ᱟᱨᱦᱚᱸ ᱵᱚᱱ ᱧᱮᱞᱟ ᱱᱟᱦᱟᱜ᱾ ᱤᱧ ᱫᱚ ᱪᱤᱠᱟᱹᱧ ᱨᱟᱠᱟᱵᱟ? ᱱᱤᱛᱚᱜ ᱜᱟᱰᱟ ᱞᱤᱧ ᱥᱮᱴᱮᱨ ᱟᱠᱟᱱᱟ ᱟᱨ ᱱᱚᱣᱟ ᱜᱟᱰᱟ ᱨᱮᱜᱮ ᱱᱟᱦᱟᱜ ᱩᱢᱩᱜ ᱦᱩᱭᱩᱜᱼᱟ, ᱡᱚᱵᱮ ᱦᱩᱭᱩᱜᱼᱟ, ᱤᱱᱟᱹ ᱯᱚᱨᱮ ᱡᱚᱵᱮ ᱠᱟᱛᱮ ᱱᱟᱦᱟᱜ ᱨᱩᱣᱟᱹᱲᱟᱞᱤᱧ ᱱᱟᱦᱟᱜ᱾ ᱟᱨ ᱵᱟᱹᱦᱩ ᱫᱚ ᱪᱟᱞᱟᱣ ᱟᱠᱟᱱᱟ ᱦᱟᱱᱟ ᱡᱟᱭᱜᱟ ᱥᱮᱫ ᱟᱨ ᱤᱧ ᱫᱚ ᱱᱚᱰᱮᱧ ᱛᱤᱸᱜᱩ ᱟᱠᱟᱱᱟ᱾ ᱠᱟᱹᱴᱤᱡ ᱤᱧ ᱛᱟᱭᱚᱢ ᱨᱮ ᱡᱟᱦᱟᱸ ᱯᱮ ᱧᱮᱞ ᱧᱟᱢᱮᱫᱼᱟ, ᱱᱚᱣᱟ ᱡᱟᱭᱜᱟ ᱨᱮ ᱟᱹᱰᱤ ᱢᱟᱨᱟᱝ ᱚᱲᱟᱜ ᱵᱮᱱᱟᱜ ᱠᱟᱱᱟ᱾ ᱱᱚᱰᱮ ᱫᱚ ᱦᱳᱥᱴᱮᱞ ᱢᱤᱫᱴᱟᱝ ᱵᱮᱱᱟᱜ ᱠᱟᱱᱟ ᱟᱨ ᱱᱚᱣᱟ ᱦᱳᱥᱴᱮᱞ ᱠᱟᱹᱴᱤᱡ ᱧᱮᱞ ᱞᱟᱹᱜᱤᱫ, ᱪᱮᱫᱟᱜ ᱥᱮ ᱱᱚᱣᱟ ᱦᱳᱥᱴᱮᱞ ᱨᱮ ᱠᱤᱪᱷᱩ ᱜᱟᱱ ᱡᱟᱭᱜᱟ ᱟᱞᱮᱭᱟᱜ ᱡᱟᱭᱜᱟ ᱦᱚᱸ ᱢᱟᱨ ᱮ ᱡᱚᱢ ᱟᱠᱟᱫᱼᱟ, ᱡᱟᱦᱟᱸ ᱫᱚ ᱨᱮᱠᱚᱨᱰ ᱡᱟᱭᱜᱟ ᱦᱚᱸ ᱵᱟᱝ ᱛᱟᱦᱮᱸ ᱠᱟᱱᱟ, ᱟᱨ ᱠᱷᱟᱥ ᱡᱟᱭᱜᱟ ᱜᱮ ᱛᱟᱦᱮᱸ ᱠᱟᱱᱟ᱾ ᱚᱱᱟ ᱠᱷᱟᱹᱛᱤᱨ ᱛᱮ ᱡᱟᱭᱜᱟ ᱠᱟᱹᱴᱤᱡ ᱱᱟᱦᱟᱜ ᱮ ᱦᱟᱛᱟᱣᱮᱫᱼᱟ ᱠᱚ, ᱠᱮᱯᱪᱟᱨ ᱟᱠᱟᱫᱼᱟ ᱠᱚ᱾ ᱚᱱᱟᱜᱮ ᱛᱤᱱ ᱢᱟᱨᱟᱝ ᱡᱟᱭᱜᱟ ᱠᱚ ᱮᱥᱮᱫᱮᱫᱼᱟ ᱠᱚ, ᱧᱮᱞᱮᱫᱼᱟ ᱠᱚ, ᱦᱟᱛᱟᱣᱮᱫᱼᱟ ᱠᱚ ᱱᱟᱦᱟᱜ᱾ ᱚᱱᱟᱜᱮ ᱧᱮᱧᱮᱞ ᱪᱟᱞᱟᱣ ᱧᱚᱜ ᱦᱩᱭᱩᱜ ᱞᱟᱹᱜᱤᱫ ᱱᱟᱦᱟᱜ᱾ ᱟᱨ ᱴᱷᱤᱠ ᱜᱮᱭᱟ, ᱛᱟᱦᱚᱞᱮ ᱵᱷᱤᱰᱤᱭᱳ ᱨᱮᱵᱚᱱ ᱛᱟᱦᱮᱱ ᱢᱟ ᱟᱨ ᱵᱚᱱ ᱛᱟᱦᱮᱱ ᱛᱟᱦᱮᱱ ᱢᱟ ᱢᱟᱲᱟᱝ ᱥᱮᱫ ᱪᱮᱫ ᱠᱚᱵᱚᱱ ᱪᱤᱠᱟᱹᱭᱮᱫᱼᱟ ᱱᱟᱦᱟᱜ᱾ ᱧᱮᱞ ᱫᱟᱲᱮᱭᱟᱜ ᱠᱟᱱᱟ ᱯᱮ ᱤᱧ ᱯᱟᱹᱪᱷᱞᱟᱹ ᱥᱮᱫ, ᱱᱚᱣᱟ ᱫᱚ ᱟᱨᱦᱚᱸ ᱠᱚ ᱞᱟ ᱠᱟᱜᱼᱟ ᱠᱚ ᱵᱟᱣᱩᱱᱰᱟᱨᱤ ᱞᱟᱹᱜᱤᱫ ᱥᱮ ᱪᱮᱫ ᱞᱟᱹᱜᱤᱫ ᱠᱚ, ᱪᱮᱫ ᱠᱚᱪᱚ ᱱᱟᱜ ᱵᱮᱱᱟᱣᱮᱫᱼᱟ ᱠᱚ᱾ ᱱᱚᱛᱮ ᱫᱚ ᱫᱚᱠᱷᱚᱞ ᱡᱟᱭᱜᱟ ᱠᱟᱱᱟ, ᱢᱮᱱᱠᱷᱟᱱ ᱨᱮᱠᱚᱨᱰ ᱡᱟᱭᱜᱟ ᱫᱚ ᱵᱟᱝ ᱠᱟᱱᱟ᱾ ᱟᱞᱮᱭᱟᱜ ᱢᱟ ᱱᱟᱦᱟᱜ ᱵᱟᱝ ᱠᱟᱱ ᱜᱮᱭᱟ᱾ ᱟᱞᱮ ᱜᱳᱥᱴᱤ ᱨᱤᱱ ᱢᱟᱨᱟᱝᱵᱟ ᱦᱚᱯᱚᱱ ᱛᱟᱠᱚᱣᱟᱜ ᱡᱟᱭᱜᱟ ᱠᱟᱱᱟ᱾ ᱩᱱᱠᱩᱣᱟᱜ ᱡᱟᱭᱜᱟ ᱠᱚᱠᱚ ᱦᱟᱛᱟᱣᱮᱫ ᱛᱟᱠᱚᱣᱟ ᱠᱚ᱾ ᱟᱨ ᱱᱚᱜᱼᱚ ᱱᱚᱝᱠᱟ ᱴᱟᱭᱤᱢ ᱛᱟᱦᱮᱸ ᱛᱩᱞᱩᱡ ᱨᱮ ᱡᱩᱫᱤ ᱵᱟᱢ ᱨᱮᱠᱚᱨᱰ ᱦᱚᱪᱚ ᱠᱟᱜᱼᱟ, ᱫᱚᱠᱷᱚᱞ ᱠᱟᱜ ᱨᱮᱦᱚᱸ ᱱᱚᱜᱼᱚ ᱱᱚᱝᱠᱟ ᱪᱮᱫ ᱠᱚᱪᱚ ᱦᱤᱡᱩᱜᱼᱟ ᱴᱟᱴᱠᱟ ᱜᱮ ᱥᱚᱨᱠᱟᱨᱟᱜ ᱤᱭᱟᱹ ᱠᱚ, ᱭᱳᱡᱽᱱᱟ ᱠᱚ ᱥᱮ ᱪᱮᱫ ᱠᱚᱪᱚ ᱱᱟᱦᱟᱜ ᱵᱮᱱᱟᱣ ᱞᱟᱹᱜᱤᱫ ᱱᱚᱜᱼᱚ ᱱᱚᱝᱠᱟ ᱴᱟᱴᱠᱟ ᱜᱮᱠᱚ ᱦᱟᱛᱟᱣ ᱜᱚᱫ ᱠᱟᱜᱼᱟ ᱠᱚ᱾ ᱚᱱᱟ ᱠᱷᱟᱹᱛᱤᱨ ᱛᱮ ᱨᱮᱠᱚᱨᱰ ᱫᱚᱨᱠᱟᱨ ᱠᱟᱱ ᱛᱟᱦᱮᱱ ᱜᱮᱭᱟ, ᱟᱨ ᱵᱟᱝ ᱨᱮᱠᱚᱨᱰ ᱦᱚᱪᱚ ᱞᱟᱜᱼᱟ ᱠᱚ ᱟᱨ ᱵᱟᱝ ᱜᱮ ᱨᱮᱠᱚᱨᱰ ᱟᱠᱟᱱᱟ᱾ ᱚᱱᱟ ᱠᱷᱟᱹᱛᱤᱨ ᱛᱮ ᱱᱤᱛᱚᱜ ᱟᱹᱰᱤ ᱢᱟᱨᱟᱝ ᱱᱚᱰᱮ ᱵᱮᱱᱟᱜ ᱠᱟᱱᱟ ᱚᱲᱟᱜ, ᱦᱳᱥᱴᱮᱞ, ᱜᱤᱫᱽᱨᱟᱹ ᱯᱟᱲᱦᱟᱣ ᱞᱟᱹᱜᱤᱫ ᱯᱩᱨᱟᱹ ᱠᱚ ᱦᱟᱛᱟᱣᱮᱫᱼᱟ ᱠᱚ᱾ ᱟᱫᱚ ᱱᱤᱛᱚᱜ ᱠᱟᱹᱢᱤ ᱱᱟᱜ ᱨᱩᱠᱟᱹᱣ ᱠᱟᱱᱟ, ᱩᱱᱟᱹᱜ ᱡᱷᱟᱹᱞ ᱫᱚ ᱵᱟᱝ ᱦᱟᱛᱟᱣ ᱨᱮᱱᱟᱜ ᱢᱮᱱ ᱦᱚᱪᱚ ᱦᱩᱭ ᱠᱟᱱᱟ ᱱᱟᱦᱟᱜ᱾ ᱟᱨ ᱚᱱᱟ ᱞᱟᱹᱜᱤᱫ ᱛᱮ MLA ᱥᱟᱶ ᱜᱟᱯᱟᱞᱢᱟᱨᱟᱣ ᱦᱩᱭ ᱠᱟᱱᱟ ᱟᱨ ᱱᱚᱣᱟ ᱮᱨᱤᱭᱟ ᱨᱮᱱ ᱚᱯᱷᱤᱥᱟᱨ ᱠᱚ ᱥᱟᱶ ᱜᱟᱯᱟᱞᱢᱟᱨᱟᱣ ᱦᱩᱭ ᱠᱟᱱᱟ ᱡᱮ ᱢᱮᱱᱛᱮ ᱩᱱᱟᱹᱜ ᱢᱟᱨᱟᱝ ᱮᱨᱤᱭᱟ ᱫᱚ ᱟᱞᱚᱯᱮ ᱠᱟᱵᱽᱡᱟᱭᱟ᱾ ᱫᱚᱠᱷᱚᱞ ᱡᱟᱭᱜᱟ ᱠᱟᱱᱟ, ᱨᱮᱠᱚᱨᱰ ᱡᱟᱭᱜᱟ ᱫᱚ ᱵᱟᱝ ᱠᱟᱱ ᱨᱮᱦᱚᱸ ᱫᱚᱠᱷᱚᱞ ᱡᱟᱭᱜᱟ ᱠᱟᱱᱟ᱾ ᱟᱨ ᱪᱟᱥᱵᱟᱥ ᱮᱫᱼᱟ ᱞᱮ, ᱱᱚᱰᱮ ᱜᱮᱞᱮ ᱟᱹᱥᱩᱞᱚᱜ ᱠᱟᱱᱟᱞᱮ᱾ ᱦᱩᱲᱩ ᱠᱚ ᱦᱩᱭᱩᱜ ᱜᱮᱭᱟ, ᱡᱚᱛᱚ ᱠᱤᱪᱷᱩ ᱦᱩᱭᱩᱜ ᱜᱮᱭᱟ᱾ ᱴᱷᱤᱠ ᱜᱮᱭᱟ, ᱛᱟᱦᱚᱞᱮ ᱧᱮᱞ ᱢᱟᱵᱚᱱ ᱟᱨᱦᱚᱸ ᱵᱷᱤᱰᱤᱭᱳ ᱨᱤᱧ ᱫᱮᱠᱷᱟᱣ ᱟᱵᱚᱱ ᱠᱟᱱ ᱛᱟᱵᱚᱱᱟ ᱱᱟᱦᱟᱜ᱾ ᱫᱮᱠᱷᱟᱣᱟᱫ ᱯᱮ ᱛᱟᱵᱚᱱᱟᱹᱧ, ᱟᱹᱰᱤ ᱜᱟᱱᱤᱧ ᱫᱮᱠᱷᱟᱣᱟᱫ ᱯᱮᱭᱟ᱾ ᱱᱚᱜᱼᱚ ᱱᱚᱝᱠᱟ ᱟᱞᱮᱭᱟᱜ ᱡᱟᱭᱜᱟ ᱠᱚᱠᱚ ᱦᱟᱛᱟᱣᱮᱫᱼᱟ ᱱᱟᱦᱟᱜ᱾ ᱥᱠᱩᱞ ᱚᱲᱟᱜ ᱵᱮᱱᱟᱜ ᱠᱟᱱᱟ, ᱮᱠᱞᱚᱵᱽᱭᱚ ᱢᱚᱰᱮᱞ ᱥᱠᱩᱞ᱾ ᱟᱨ ᱤᱧ ᱦᱮᱡ ᱮᱱᱟ ᱩᱢᱩᱜ ᱥᱮᱫ, ᱵᱟᱹᱦᱩᱭ ᱮᱱᱟᱝ ᱠᱷᱚᱱᱮ ᱦᱚᱦᱚᱣᱟᱹᱧ ᱠᱟᱱᱟᱭ ᱩᱢᱩᱜ ᱞᱟᱹᱜᱤᱫ ᱛᱮ, ᱩᱢᱩᱜ ᱞᱟᱹᱜᱤᱫ ᱛᱮ᱾ ᱟᱨ ᱥᱮᱴᱮᱨᱮᱱᱟᱹᱧ, ᱩᱢᱩᱜ ᱟᱹᱞᱤᱧ, ᱟᱡ ᱫᱚᱭ ᱩᱢᱩᱜ ᱠᱟᱱ ᱛᱟᱹᱞᱤᱧᱟ᱾ ᱴᱷᱤᱠ ᱜᱮᱭᱟ, ᱟᱨ ᱵᱚᱱ ᱧᱟᱯᱟᱢᱟ ᱱᱟᱦᱟᱜ ᱩᱢ ᱦᱩᱭ ᱠᱟᱛᱮᱫ᱾ ᱴᱷᱤᱠ ᱜᱮᱭᱟ, ᱪᱚᱞᱚ᱾ ᱟᱹᱰᱤ ᱞᱮᱴᱟ ᱫᱚ ᱚᱸᱰᱮᱱᱟᱜ ᱫᱚ᱾ ᱩᱢ ᱦᱩᱭ ᱠᱟᱱᱟᱞᱤᱧ ᱟᱨ ᱞᱤᱧ ᱦᱮᱡ ᱮᱱᱟ ᱠᱟᱱᱟ ᱚᱲᱟᱜ᱾ ᱱᱤᱛᱚᱜ ᱫᱚ ᱯᱞᱟᱱᱤᱝ ᱵᱮᱱᱟᱣ ᱦᱩᱭᱩᱜ ᱠᱟᱱᱟ ᱰᱤᱰᱷᱟᱹᱲᱤ ᱡᱚᱢ ᱞᱟᱹᱜᱤᱫ ᱱᱟᱦᱟᱜ, ᱚᱠᱟ ᱥᱮᱫ ᱰᱤᱰᱷᱟᱹᱲᱤ ᱡᱚᱢ ᱪᱟᱞᱟᱜ ᱦᱩᱭᱩᱜ ᱞᱟᱹᱜᱤᱫ ᱱᱟ᱾ ᱟᱫᱚ ᱧᱮᱞ ᱦᱩᱭᱩᱜ ᱠᱟᱱᱟ ᱚᱠᱟ ᱥᱮᱫ ᱨᱮ ᱰᱤᱰᱷᱟᱹᱲᱤ ᱫᱟᱨᱮ ᱢᱮᱱᱟᱜᱼᱟ, ᱡᱟᱦᱟᱸ ᱥᱚᱠᱛᱚ ᱡᱚ ᱟᱠᱟᱱᱟ, ᱵᱤᱞᱤ ᱟᱠᱟᱱᱟ, ᱚᱱᱛᱮ ᱜᱮ ᱱᱟᱦᱟᱜ ᱞᱤᱧ ᱥᱮᱱᱚᱜ ᱞᱟᱹᱜᱤᱫ᱾ ᱱᱤᱛᱚᱜ ᱞᱩᱜᱽᱲᱤ ᱠᱚ ᱛᱟᱥᱮ ᱦᱚᱴᱚ ᱠᱟᱫᱟᱭ᱾ ᱵᱟᱹᱞᱴᱤ ᱟᱛᱮᱧ ᱪᱟᱞᱟᱜᱼᱟ ᱤᱧ ᱫᱚ᱾ ᱦᱮᱸ? ᱵᱟᱹᱞᱴᱤ ᱟᱛᱮᱧ ᱪᱟᱞᱟᱜᱼᱟ᱾ ᱵᱟᱹᱞᱴᱤ ᱟᱛᱮᱫ? ᱴᱷᱤᱠ ᱜᱮᱭᱟ, ᱵᱟᱹᱞᱴᱤ ᱨᱮ ᱢᱤᱫ ᱵᱟᱹᱞᱴᱤ ᱦᱟᱸᱜ ᱞᱤᱧ ᱛᱤᱭᱳᱜ ᱟᱹᱜᱩᱭᱟ ᱟᱨ ᱡᱚᱢᱟᱞᱤᱧ᱾ ᱟᱨ ᱱᱩᱜᱼᱩ ᱱᱩᱭ ᱠᱚᱲᱟ ᱞᱤᱧ ᱜᱚᱲᱚ ᱦᱚᱪᱚᱭ ᱞᱟᱹᱜᱤᱫ ᱱᱟᱦᱟᱜ, ᱫᱟᱨᱮ ᱞᱤᱧ ᱫᱮᱡ ᱦᱚᱪᱚᱭᱟ, ᱡᱟᱹᱱᱩᱢ ᱫᱟᱨᱮ᱾ ᱤᱧ ᱫᱚ ᱵᱟᱹᱧ ᱫᱮᱡ ᱫᱟᱲᱮᱭᱟᱜᱼᱟ ᱫᱟᱨᱮ᱾ ᱦᱮᱸ? ᱵᱟᱢ ᱫᱮᱡ ᱫᱟᱲᱮᱭᱟᱜᱼᱟ? ᱵᱟᱹᱧ ᱫᱮᱡ ᱫᱟᱲᱮᱭᱟᱜᱼᱟ᱾ ᱴᱷᱮᱞᱟᱣ ᱫᱮᱡ ᱢᱮᱭᱟ ᱱᱟᱦᱟᱜ ᱞᱤᱧ ᱟᱛᱨᱟ᱾ ᱟᱹᱜᱩᱭᱟᱞᱮ ᱟᱞᱮ ᱨᱚᱦᱚᱲᱟ᱾ ᱤᱧᱤᱡ ᱪᱷᱳᱴᱟ ᱵᱷᱟᱭ ᱠᱟᱱᱟᱭ ᱟᱨ ᱥᱮᱱᱚᱜ ᱞᱟᱹᱜᱤᱫ ᱟᱞᱮ ᱱᱟᱦᱟᱜ ᱰᱮᱦᱲᱤ ᱛᱤᱭᱳᱜ᱾ ᱟᱨ ᱴᱷᱤᱠ ᱜᱮᱭᱟ, ᱪᱚᱞᱚ ᱛᱟᱦᱮᱱ ᱢᱟᱵᱚᱱ᱾ ᱰᱮᱦᱲᱤ ᱡᱚᱢ ᱞᱮ ᱪᱟᱞᱟᱜ ᱠᱟᱱᱟ, ᱰᱮᱦᱲᱤ ᱡᱚᱢ ᱞᱮ ᱪᱟᱞᱟᱜ ᱠᱟᱱᱟ᱾ ᱪᱚᱞᱚ ᱟᱯᱮ ᱦᱚᱸ ᱥᱟᱶ ᱛᱮᱵᱚᱱ ᱪᱟᱞᱟᱜᱼᱟ᱾ ᱵᱟᱲᱟᱭ ᱜᱮ ᱵᱟᱝᱟ᱾ ᱫᱟᱨᱮ ᱢᱟ ᱢᱟᱜ ᱪᱟᱵᱟ ᱠᱮᱫ ᱵᱟᱵᱟ᱾ ᱰᱮᱦᱲᱤ ᱵᱟᱹᱱᱩᱜ ᱟᱹᱱᱤᱡ? ᱦᱮᱱᱟᱜ ᱥᱮ ᱵᱟᱹᱱᱩᱜᱼᱟ, ᱠᱷᱟᱹᱞᱤ ᱵᱚᱱ ᱦᱤᱡᱩᱜ ᱠᱟᱱᱟ᱾ ᱧᱮᱞᱟᱵᱚᱱ᱾ ᱡᱟᱦᱟᱸ ᱫᱟᱨᱮ ᱨᱮᱜᱮ ᱧᱮᱞ ᱧᱟᱢᱟᱵᱚᱱ, ᱚᱸᱰᱮᱱᱟᱜ ᱜᱮᱵᱚᱱ ᱡᱚᱢᱟᱵᱚᱱ᱾ ᱦᱳᱭ᱾ ᱢᱟᱱᱮ ᱱᱚᱝᱠᱟ ᱡᱚᱢ ᱦᱩᱭᱩᱜᱼᱟ, ᱱᱚᱝᱠᱟ ᱡᱚᱢ ᱦᱩᱭᱩᱜᱼᱟ, ᱡᱮᱢᱚᱱ ᱯᱷᱚᱛᱚ ᱜᱮᱵᱚᱱ ᱰᱷᱮᱠᱟᱨ ᱜᱚᱫ ᱢᱟ᱾ ᱵᱟᱝ? ᱟᱞᱟᱜᱽ ᱤᱧ ᱩᱭᱦᱟᱹᱨᱮᱫ ᱛᱟᱦᱮᱱ᱾ ᱦᱮᱸ? ᱪᱮᱫ ᱞᱮᱠᱟ? ᱪᱮᱫ ᱠᱚᱪᱚᱧ ᱩᱭᱦᱟᱹᱨᱮᱫ ᱛᱟᱦᱮᱱ᱾ ᱪᱮᱫ ᱮᱢ ᱞᱟᱹᱭᱟ ᱢᱮᱱᱛᱮ? ᱴᱷᱤᱠ ᱜᱮᱭᱟ, ᱫᱟᱨᱮ ᱵᱩᱴᱟᱹ ᱞᱮ ᱥᱮᱴᱮᱨᱮᱱᱟ ᱟᱨ ᱦᱟᱯᱮ ᱞᱮ ᱛᱤᱭᱳᱜ ᱞᱟᱹᱜᱤᱫ ᱱᱟ᱾ ᱦᱳᱭ ᱥᱮ? ᱴᱷᱤᱠ ᱜᱮᱭᱟ, ᱢᱟ ᱛᱟᱦᱮᱱ ᱛᱟᱵᱚᱱ ᱯᱮ᱾ ᱟᱨ ᱱᱤᱛᱚᱜ ᱫᱮᱡᱚᱜ ᱠᱟᱱᱟᱭ ᱤᱧᱤᱡ ᱪᱷᱳᱴᱟ ᱵᱷᱟᱭ ᱟᱨ ᱧᱟᱢ ᱠᱟᱫᱮᱭᱟ ᱯᱮ ᱫᱟᱨᱮ ᱨᱮ᱾ ᱤᱧ ᱦᱚᱸ ᱱᱚᱣᱟ ᱫᱟᱨᱮᱧ ᱫᱮᱡ ᱫᱟᱲᱮᱭᱟᱜ ᱛᱟᱦᱮᱱ ᱜᱮᱭᱟ᱾ ᱱᱤᱛᱚᱜ ᱵᱟᱹᱧ ᱫᱮᱡᱚᱜ ᱫᱟᱲᱮᱭᱟᱜ ᱠᱟᱱᱟ᱾ ᱟᱨ ᱨᱩᱠᱩᱭ ᱞᱟᱹᱜᱤᱫ ᱱᱟᱦᱟᱜ ᱮ᱾ ᱟᱨ ᱟᱹᱞᱤᱧ ᱫᱚ ᱜᱟᱢᱪᱷᱟ ᱱᱟᱜ ᱞᱤᱧ ᱥᱟᱵᱟ, ᱜᱟᱢᱪᱷᱟ ᱨᱮ ᱧᱩᱨ ᱦᱚᱪᱚᱭᱟᱞᱮ ᱱᱟᱦᱟᱜ᱾ ᱢᱚᱥᱛ ᱧᱮᱞᱚᱜ ᱠᱟᱱᱟ, ᱡᱚᱢ ᱞᱮᱠᱷᱟᱱ ᱵᱩᱡᱷᱟᱹᱣ ᱜᱚᱫᱟᱢ᱾ ᱡᱚᱢᱟᱢ ᱠᱚᱢ ᱥᱚᱢ, ᱵᱩᱡᱷᱟᱹᱣᱟᱢ ᱟᱹᱰᱤ ᱫᱚᱢ᱾ ᱡᱚᱢᱟᱢ ᱠᱚᱢ ᱥᱚᱢ, ᱵᱩᱡᱷᱟᱹᱣᱟᱢ ᱟᱹᱰᱤ ᱫᱚᱢ᱾ ᱢᱤᱫ ᱫᱷᱟᱣᱮᱢ ᱡᱚᱢ ᱞᱮᱠᱷᱟᱱ ᱱᱚᱣᱟ ᱰᱤᱰᱷᱟᱹᱲᱤ, ᱩᱭᱦᱟᱹᱨᱟᱢ ᱡᱚᱱᱚᱢ ᱡᱚᱱᱚᱢ, ᱩᱭᱦᱟᱹᱨᱟᱢ ᱡᱚᱱᱚᱢ ᱡᱚᱱᱚᱢ᱾ ᱴᱷᱤᱠ ᱜᱮᱭᱟ, ᱢᱟ ᱦᱟᱯᱮ ᱞᱮ ᱨᱩᱠᱩ ᱞᱮᱜᱮ᱾ ᱜᱟᱢᱪᱷᱟ ᱨᱮ ᱢᱮᱫ ᱛᱮᱜᱮ ᱵᱟᱝ ᱧᱩᱨᱩ ᱞᱮᱱᱟ᱾ ᱵᱟᱦᱨᱮ ᱨᱮ ᱧᱩᱨᱩᱜ ᱠᱟᱱᱟ᱾ ᱛᱤᱱᱟᱹᱜ? ᱵᱟᱨᱭᱟ ᱢᱟᱛᱨᱚ᱾ ᱵᱟᱨᱭᱟ ᱢᱚᱛᱷᱮ᱾ ᱧᱩᱨ ᱪᱟᱵᱟᱭᱮᱱᱟ ᱮᱱᱟᱝ ᱨᱮ ᱵᱤᱞᱤᱭᱟᱜ᱾ ᱦᱮᱸ, ᱚᱱᱛᱮ ᱢᱟ᱾ ᱰᱤᱰᱷᱟᱹᱲᱤ ᱞᱮ ᱛᱤᱭᱳᱜ ᱦᱩᱭ ᱠᱮᱜᱼᱟ ᱟᱨ ᱱᱤᱛᱚᱜ ᱫᱚᱞᱮ ᱨᱩᱣᱟᱹᱲ ᱠᱟᱱᱟ᱾ ᱟᱨ ᱤᱧ ᱫᱚ ᱯᱚᱠᱮᱴ ᱠᱚᱨᱮᱧ ᱥᱟᱢᱵᱟᱣ ᱡᱚᱝ ᱟᱠᱟᱜᱼᱟ᱾ ᱟᱨ ᱤᱧ ᱫᱚ ᱡᱷᱚᱞᱟ ᱨᱮ ᱢᱮᱱᱟᱜᱼᱟ᱾ ᱡᱷᱚᱞᱟ ᱨᱤᱧ ᱜᱟᱵᱞᱟ ᱟᱠᱟᱫ ᱱᱚᱜᱼᱚᱭ᱾ ᱢᱟᱥᱮ ᱫᱮᱠᱷᱟᱣ ᱢᱮᱥᱮ ᱛᱤᱱ ᱰᱷᱮᱨ᱾ ᱱᱚᱜᱼᱚᱭ ᱛᱚᱨᱟ, ᱱᱮᱜᱼᱮ ᱱᱤᱱᱟᱹᱜ, ᱱᱤᱱᱟᱹᱜ ᱜᱮ᱾ ᱦᱮᱸ? ᱱᱤᱱᱟᱹᱜ᱾ 1 ᱠᱤᱞᱳ ᱫᱩ᱾ ᱫᱮᱠᱷᱟᱣ ᱢᱮ ᱠᱚᱢ ᱥᱮ ᱠᱚᱢ᱾ ᱟᱨᱦᱚᱸ ᱩᱱᱟᱹᱜ ᱧᱮᱞ ᱟᱛᱮ ᱫᱚ ᱵᱟᱝ, ᱟᱹᱰᱤ ᱛᱟᱡᱟ ᱛᱟᱡᱟ ᱢᱮᱱᱟᱜᱼᱟ᱾ ᱡᱚᱢ ᱥᱟᱱᱟ ᱯᱮᱭᱟ ᱱᱟᱦᱟᱜ᱾ ᱡᱚᱢᱟᱜ ᱫᱚ ᱡᱚᱢ ᱥᱟᱱᱟ ᱜᱮᱭᱟ᱾ ᱠᱚᱢ ᱫᱷᱟᱨᱟ ᱜᱮ, ᱩᱱᱟᱹᱜ ᱰᱷᱮᱨ ᱫᱚ ᱵᱟᱝᱞᱮ ᱛᱤᱭᱳᱜ ᱞᱟᱜᱼᱟ᱾ ᱰᱷᱮᱨ ᱜᱮᱭᱟ ᱰᱷᱮᱨ ᱫᱚ, ᱩᱱᱟᱹᱜ ᱠᱚᱢ ᱫᱚ ᱵᱟᱭ ᱠᱚᱢᱟ᱾ ᱜᱟᱡᱟᱵ᱾ ᱵᱩᱞᱩᱝ ᱦᱚᱸ ᱵᱟᱭ ᱫᱚᱨᱠᱟᱨᱚᱜᱼᱟ, ᱢᱟᱹᱨᱤᱪ ᱦᱚᱸ ᱵᱟᱭ ᱫᱚᱨᱠᱟᱨᱚᱜᱼᱟ᱾ ᱵᱩᱞᱩᱝ ᱦᱚᱸ ᱵᱟᱭ ᱫᱚᱨᱠᱟᱨᱚᱜᱼᱟ, ᱢᱟᱹᱨᱤᱪ ᱦᱚᱸ ᱵᱟᱭ ᱫᱚᱨᱠᱟᱨᱚᱜᱼᱟ, ᱮᱠᱷᱮᱱᱟᱜ ᱜᱮᱢ ᱡᱚᱢ ᱪᱟᱵᱟ ᱥᱟᱱᱟᱢᱟ, ᱡᱚᱛᱚᱢ ᱡᱚᱢ ᱪᱟᱵᱟ ᱠᱟᱜᱼᱟ, ᱩᱱᱟᱹᱜ ᱦᱮᱲᱮᱢᱟ᱾ ᱴᱷᱤᱠ ᱜᱮᱭᱟ, ᱟᱨᱵᱚᱱ ᱡᱚᱢᱟ ᱱᱟᱦᱟᱜ᱾ ᱴᱷᱤᱠ ᱜᱮᱭᱟ, ᱱᱤᱛᱚᱜ ᱟᱯᱮ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ ᱯᱷᱩᱴᱮᱡᱽ, ᱡᱟᱦᱟᱸ ᱫᱚ ᱦᱚᱞᱟ ᱞᱮ ᱵᱷᱩᱡᱽᱱᱤ ᱠᱟᱱᱟ, ᱟᱨ ᱵᱷᱩᱡᱽᱱᱤ ᱨᱮᱱᱟᱜ ᱯᱷᱩᱴᱮᱡᱽ ᱤᱧ ᱫᱮᱠᱷᱟᱣ ᱟᱯᱮ ᱠᱟᱱ ᱛᱟᱵᱚᱱᱟ, ᱧᱮᱞ ᱛᱟᱵᱚᱱ ᱯᱮ᱾ ᱟᱨ ᱱᱤᱛᱚᱜ ᱫᱚ ᱟᱹᱞᱤᱧ ᱫᱚᱞᱤᱧ ᱥᱟᱯᱲᱟᱜ ᱠᱟᱱᱟ ᱢᱟᱨᱠᱮᱴ ᱞᱟᱹᱜᱤᱫ ᱛᱮ, ᱟᱨ ᱢᱟᱨᱠᱮᱴ ᱞᱤᱧ ᱥᱮᱱᱚᱜ ᱠᱟᱱᱟ, ᱩᱛᱩ ᱠᱚᱞᱤᱧ ᱟᱹᱜᱩᱭᱟ, ᱟᱨ ᱯᱟᱞᱮ ᱪᱮᱫ ᱨᱮᱱᱟᱜ? ᱪᱮᱫ? ᱜᱩᱲ ᱠᱚᱞᱤᱧ ᱟᱹᱜᱩᱭ ᱞᱟᱹᱜᱤᱫ ᱱᱟᱦᱟᱜ, ᱪᱮᱫᱟᱜ ᱥᱮ ᱯᱟᱞᱮ ᱱᱟᱦᱟᱜ ᱪᱮᱫ ᱠᱚᱪᱚ ᱱᱟᱦᱟᱜ ᱯᱤᱴᱷᱟᱹ ᱠᱚ ᱱᱟᱦᱟᱜ ᱞᱮ ᱵᱮᱱᱟᱣᱟ᱾ ᱮᱱᱟᱭ ᱢᱮᱱ ᱟᱠᱟᱫ ᱫᱚ᱾ ᱦᱮᱸ᱾ ᱚᱠᱟ ᱥᱮᱫ ᱨᱤᱧ ᱡᱩᱲᱩᱭᱟ, ᱫᱚᱦᱚᱭᱟ? ᱪᱟᱵᱟᱜᱼᱟ᱾